ᱵᱟᱭᱤᱠ ᱛᱮ ᱢᱤᱫᱴᱟᱝ ᱵᱤᱛᱠᱤᱞ ᱛᱟᱹᱠᱤᱡ ᱠᱮᱫᱮ ᱛᱮ ᱥᱟᱱᱛᱟᱲ ᱠᱚᱲᱟ ᱜᱤᱫᱽᱨᱟᱹ ᱱᱚᱱᱫᱚᱞᱟᱞ ᱥᱚᱨᱮᱱ ᱫᱟᱞ ᱠᱟᱛᱮ ᱠᱚ ᱜᱚᱡ ᱠᱮᱫᱮᱭᱟ᱾ ᱱᱚᱣᱟ ᱜᱷᱚᱴᱚᱱᱟ ᱵᱤᱨᱩᱫᱷ ᱛᱮ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱰᱟᱦᱟᱨ ᱦᱚᱸᱠᱚ ᱡᱟᱸᱜᱮ ᱞᱮᱜᱼᱟ᱾ ᱱᱚᱱᱫᱚᱞᱟᱞ ᱥᱚᱨᱮᱱ ᱱᱮᱭᱟᱭ ᱧᱟᱢ ᱦᱚᱪᱚ ᱞᱟᱹᱜᱤᱫ ᱛᱮ ᱫᱩᱢᱠᱟ ᱴᱚᱴᱷᱟ ᱨᱮᱱ ᱟᱹᱫᱤᱵᱟᱹᱥᱤ ᱥᱟᱱᱛᱟᱲ ᱢᱤᱫ ᱠᱟᱛᱮ ᱠᱚ ᱦᱩᱞᱥᱟᱹᱭᱮᱫ ᱠᱟᱱᱟ᱾ ᱫᱩᱢᱠᱟ ᱦᱟᱸᱥᱰᱤᱦᱟ ᱛᱷᱟᱱᱟ ᱴᱚᱴᱷᱟ ᱨᱮᱭᱟᱜ ᱴᱷᱟᱹᱲᱤ ᱟᱹᱛᱩ ᱥᱩᱨ ᱨᱮ ᱯᱟᱨᱚᱢᱮᱱ ᱨᱳᱵᱵᱟᱨ ᱦᱤᱞᱳᱜ ᱟᱹᱭᱩᱵ ᱵᱮᱨ ᱯᱷᱩᱴᱵᱚᱞ ᱢᱮᱪ ᱧᱮᱞ ᱠᱟᱛᱮ ᱨᱩᱣᱟᱹᱲ ᱠᱟᱱ ᱛᱟᱦᱮᱱᱟᱭ ᱟᱹᱫᱤᱵᱟᱹᱥᱤ ᱥᱟᱱᱛᱟᱲ ᱜᱟᱛᱟᱠ ᱨᱤᱱᱤᱡ ᱡᱩᱣᱟᱹᱱ ᱠᱚᱲᱟ, ᱡᱟᱦᱟᱸᱭᱟᱜ ᱧᱩᱛᱩᱢ ᱠᱟᱱᱟ ᱱᱚᱱᱫᱚᱞᱟᱞ ᱥᱚᱨᱮᱱ᱾ ᱟᱨᱳᱯ ᱢᱮᱱᱟᱜ ᱟᱠᱟᱫᱟ ᱡᱮ ᱩᱱᱤ ᱱᱚᱱᱫᱚᱞᱟᱞ ᱥᱚᱨᱮᱱ ᱢᱤᱫᱴᱟᱝ ᱵᱤᱛᱠᱤᱞ ᱛᱟᱹᱠᱤᱡ ᱞᱮᱫᱮ ᱛᱮ ᱵᱤᱛᱠᱤᱞ ᱟᱹᱛᱤᱧᱮᱫ ᱠᱚ ᱛᱟᱦᱮᱱ ᱢᱤᱫᱴᱟᱝ ᱦᱚᱲ ᱩᱱᱤ ᱫᱟᱞ ᱫᱟᱞ ᱛᱮ ᱜᱚᱡ ᱠᱟᱫᱮᱭᱟᱭ᱾ ᱵᱟᱲᱟᱭ ᱧᱟᱢ ᱟᱠᱟᱱᱟ ᱡᱮ ᱱᱚᱱᱫᱚᱞᱟᱞ ᱥᱚᱨᱮᱱ ᱫᱚ ᱯᱚᱨᱟᱭᱟᱦᱟᱴ ᱨᱮ ᱢᱮᱱᱟᱜ ᱟᱠᱟᱫ ᱥᱟᱱᱛ ᱯᱨᱤᱱᱥ ᱥᱠᱩᱞ ᱨᱮ 10th class ᱨᱮᱱ ᱯᱟᱹᱴᱷᱩᱣᱟᱹ ᱦᱚᱸᱭ ᱛᱟᱦᱮᱸ ᱠᱟᱱᱟᱭ᱾ ᱠᱟᱰᱟ ᱟᱹᱛᱤᱧᱮᱫ ᱠᱚ ᱛᱟᱦᱮᱱ ᱡᱟᱦᱟᱸᱭ ᱦᱚᱲ ᱱᱚᱱᱫᱚᱞᱟᱞ ᱥᱚᱨᱮᱱ ᱫᱟᱞ ᱫᱟᱞ ᱛᱮ ᱜᱚᱡ ᱠᱮᱫᱮᱭᱟᱭ, ᱱᱤᱛ ᱦᱟᱹᱵᱤᱡ ᱛᱮ ᱯᱩᱞᱤᱥ ᱩᱱᱤ ᱵᱟᱝ ᱠᱚ ᱥᱟᱵ ᱟᱠᱟᱫᱮᱭᱟ᱾ ᱥᱩᱛᱨᱚ ᱠᱷᱚᱵᱚᱨ ᱞᱮᱠᱟᱛᱮ ᱵᱟᱲᱟᱭ ᱧᱟᱢ ᱟᱠᱟᱱᱟ ᱡᱮ ᱱᱚᱣᱟ ᱜᱷᱚᱴᱚᱱᱟ ᱵᱟᱵᱚᱛ ᱛᱮ ᱱᱚᱱᱫᱚᱞᱟᱞ ᱥᱟᱶᱛᱮ ᱛᱟᱦᱮᱸ ᱠᱟᱱ ᱜᱟᱛᱮ ᱠᱚᱲᱟ ᱠᱚ ᱱᱚᱱᱫᱚᱞᱟᱞ ᱫᱟᱞ ᱚᱠᱛᱚ ᱚᱸᱰᱮ ᱠᱷᱚᱱ ᱵᱟᱹᱜᱤ ᱠᱟᱛᱮ ᱩᱱᱠᱩ ᱠᱚ ᱧᱤᱨ ᱟᱠᱟᱱᱟ ᱟᱠᱚᱣᱟᱜ ᱡᱤᱣᱤ ᱵᱟᱧᱪᱟᱣ ᱵᱚᱛᱚᱨ ᱛᱮ᱾ ᱤᱱᱟᱹ ᱛᱟᱭᱚᱢ ᱜᱮ ᱩᱱᱠᱩ ᱨᱮᱱ ᱜᱟᱛᱮ ᱠᱚᱲᱟ ᱜᱮ ᱱᱚᱣᱟ ᱜᱷᱚᱴᱚᱱᱟ ᱵᱟᱵᱚᱛ ᱛᱮ ᱞᱟᱹᱭ ᱟᱠᱟᱫ ᱠᱚ᱾ ᱤᱱᱟᱹ ᱛᱟᱭᱚᱢ ᱚᱱᱟ ᱜᱷᱚᱴᱚᱱ ᱴᱷᱟᱶ ᱨᱮ ᱦᱟᱸᱥᱰᱤᱦᱟ ᱛᱷᱟᱱᱟ ᱨᱮᱱ ᱯᱩᱞᱤᱥ ᱚᱸᱰᱮ ᱥᱮᱴᱮᱨ ᱠᱟᱛᱮ ᱟᱱᱚᱱᱫ ᱥᱚᱨᱮᱱᱟᱜ ᱜᱷᱟᱹᱞ ᱠᱟᱱ ᱦᱚᱲᱢᱚ ᱪᱤᱠᱤᱛᱥᱟ ᱞᱟᱹᱜᱤᱫ ᱛᱮ ᱦᱟᱥᱯᱟᱛᱟᱞ ᱛᱮᱠᱚ ᱵᱷᱮᱡᱟᱣ ᱠᱮᱫᱟ᱾ ᱟᱨ ᱤᱱᱟᱹ ᱛᱟᱭᱚᱢ ᱜᱮ ᱦᱟᱥᱯᱟᱛᱟᱞ ᱨᱮᱱ ᱰᱚᱠᱴᱚᱨ ᱠᱚ ᱩᱱᱤ ᱵᱚᱸᱜᱟ ᱛᱟᱞᱟᱭᱮᱱ ᱢᱮᱱᱛᱮ ᱠᱚ ᱞᱟᱹᱭ ᱠᱮᱫᱟ᱾ ᱤᱱᱟᱹ ᱛᱟᱭᱚᱢ ᱯᱟᱨᱚᱢᱮᱱ ᱥᱳᱢᱵᱟᱨ ᱦᱤᱞᱳᱜ ᱚᱱᱟ ᱢᱟᱹᱲᱤ ᱨᱮᱭᱟᱜ ᱯᱳᱥᱴᱢᱚᱨᱴᱮᱢ ᱦᱩᱭᱱᱟ᱾ ᱟᱨ ᱯᱳᱥᱴᱢᱚᱨᱴᱮᱢ ᱛᱟᱭᱚᱢ ᱯᱩᱞᱤᱥ ᱟᱜᱽᱭᱟᱛ ᱧᱩᱛᱩᱢ ᱛᱮ ᱢᱟᱢᱞᱟ ᱠᱚ ᱫᱚᱨᱡᱽ ᱠᱟᱫᱟ᱾ ᱟᱨ ᱢᱤᱫ ᱥᱮᱫ ᱟᱠᱚ ᱟᱛᱳ ᱨᱮᱱ ᱦᱚᱲ ᱱᱚᱱᱫᱚᱞᱟᱞ ᱥᱚᱨᱮᱱ ᱡᱟᱦᱟᱸᱭ ᱠᱚ ᱜᱚᱡ ᱠᱟᱫᱮᱭᱟ ᱩᱱᱠᱩ ᱮᱨᱮᱥᱴ ᱦᱚᱪᱚ ᱨᱮᱭᱟᱜ ᱫᱟᱹᱵᱤ ᱤᱫᱤ ᱠᱟᱛᱮ ᱫᱩᱢᱠᱟ ᱨᱟᱡᱽ ᱰᱟᱦᱟᱨ ᱨᱮᱭᱟᱜ ᱠᱩᱨᱢᱟᱦᱟᱴ ᱨᱮ 5 ᱴᱟᱲᱟᱝ ᱦᱟᱹᱵᱤᱡ ᱰᱟᱦᱟᱨ ᱠᱚ ᱡᱟᱸᱜᱮ ᱞᱮᱫᱼᱟ᱾ ᱱᱚᱣᱟ ᱰᱟᱦᱟᱨ ᱡᱟᱸᱜᱮ ᱨᱮ ᱥᱮᱴᱮᱨ ᱞᱮᱱᱟ ᱠᱚ ᱚᱱᱟ ᱴᱚᱴᱷᱟ ᱨᱮᱱ SDPO ᱟᱢᱳᱫ ᱱᱟᱨᱟᱭᱚᱱ ᱥᱤᱝ, BDO ᱢᱚᱦᱮᱥᱣᱚᱨ ᱭᱟᱫᱚᱵ, ᱯᱩᱞᱤᱥ ᱱᱤᱨᱤᱠᱥᱚᱠ ᱥᱚᱧᱡᱚᱭ ᱥᱩᱢᱚᱱ, ᱥᱟᱨᱟᱭᱟᱦᱟᱴ ᱯᱨᱚᱵᱷᱟᱨᱤ ᱵᱤᱱᱚᱭ ᱠᱩᱢᱟᱨ ᱟᱨ ᱦᱟᱸᱥᱰᱤᱦᱟ ᱯᱨᱚᱵᱷᱟᱨᱤ ᱡᱤᱛᱮᱱᱫᱨᱚ ᱥᱟᱦᱩ ᱟᱨᱦᱚᱸ ᱮᱢᱟᱱ ᱠᱚ᱾ ᱱᱚᱣᱟ ᱡᱟᱦᱟᱸ ᱪᱤᱛᱟᱹᱨ ᱟᱵᱚ ᱵᱚᱱ ᱧᱮᱞ ᱫᱟᱲᱮᱭᱟᱜ ᱠᱟᱱᱟ, ᱡᱟᱦᱟᱸ ᱨᱮ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱰᱟᱦᱟᱨ ᱠᱚ ᱡᱟᱸᱜᱮ ᱞᱮᱜᱼᱟ, ᱡᱟᱦᱟᱸ ᱰᱟᱦᱟᱨ ᱡᱟᱸᱜᱮ ᱨᱮ ᱯᱩᱞᱤᱥ ᱦᱚᱸ ᱩᱱᱠᱩ ᱥᱟᱶᱛᱮ ᱨᱳᱰ ᱨᱮ ᱫᱩᱲᱩᱵ ᱢᱮᱱᱟᱜ ᱠᱟᱜ ᱠᱚᱣᱟ᱾ ᱯᱩᱞᱤᱥ ᱠᱚ ᱞᱟᱹᱭ ᱠᱟᱜ ᱡᱮ 48 ᱜᱷᱚᱱᱴᱟ ᱢᱩᱫᱽ ᱨᱮᱜᱮ ᱩᱱᱠᱩ ᱡᱟᱦᱟᱸᱭ ᱫᱳᱥᱤᱫᱟᱨ ᱢᱮᱱᱟᱜ ᱠᱟᱜ ᱠᱚᱣᱟ ᱥᱮ ᱟᱨᱳᱯᱤ ᱢᱮᱱᱟᱜ ᱠᱟᱜ ᱠᱚᱣᱟ, ᱩᱱᱠᱩ ᱠᱚ ᱮᱨᱮᱥᱴ ᱠᱚᱣᱟ᱾ 48 ᱜᱷᱚᱱᱴᱟ ᱯᱟᱨᱚᱢ ᱮᱱᱟ, ᱮᱱᱛᱮ ᱨᱮᱦᱚᱸ ᱯᱩᱞᱤᱥ ᱯᱟᱦᱴᱟ ᱠᱷᱚᱱᱟᱜ ᱡᱟᱦᱟᱸᱭ ᱵᱟᱝ ᱠᱚ ᱮᱨᱮᱥᱴ ᱠᱟᱜ ᱠᱚᱣᱟ᱾ ᱟᱨ ᱱᱚᱣᱟ ᱜᱷᱚᱴᱚᱱᱟ ᱨᱮ ᱵᱚᱸᱜᱟ ᱛᱟᱞᱟ ᱟᱠᱟᱱ ᱱᱚᱱᱫᱚᱞᱟᱞ ᱥᱚᱨᱮᱱ ᱱᱮᱭᱟᱭ ᱮᱢ ᱦᱚᱪᱚ ᱞᱟᱹᱜᱤᱫ ᱛᱮ ᱜᱟᱫᱮᱞ ᱜᱟᱫᱮᱞ ᱚᱱᱟ ᱴᱚᱴᱷᱟ ᱨᱮᱱ ᱟᱹᱫᱤᱵᱟᱹᱥᱤ ᱥᱚᱢᱟᱡᱽ ᱨᱮᱱ, ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚ ᱡᱟᱨᱣᱟ ᱞᱮᱱᱟ ᱫᱩᱢᱠᱟ ᱦᱟᱸᱥᱫᱤᱭᱟ ᱴᱚᱴᱷᱟ ᱨᱮᱭᱟᱜ ᱠᱚᱨᱢᱟᱦᱟᱴ ᱯᱷᱩᱴᱵᱚᱞ ᱮᱱᱮᱡ ᱰᱟᱹᱦᱤ ᱨᱮ, ᱡᱟᱦᱟᱸ ᱨᱮ ᱥᱮᱴᱮᱨ ᱠᱟᱛᱮ ᱟᱹᱜᱩᱣᱟᱹᱱ ᱠᱚ ᱪᱮᱫ ᱠᱚ ᱞᱟᱹᱭ ᱟᱠᱟᱫᱼᱟ᱾ ᱯᱟᱨᱚᱢᱮᱱ 26 ᱛᱟᱹᱨᱤᱠᱷ ᱦᱤᱞᱳᱜ ᱡᱟᱦᱟᱸ ᱫᱩᱯᱲᱩᱵ ᱦᱩᱭ ᱠᱟᱱ ᱛᱟᱦᱮᱱᱟ, ᱱᱚᱣᱟ ᱯᱷᱩᱴᱵᱚᱞ ᱰᱟᱹᱦᱤ ᱨᱮ ᱟᱹᱜᱩᱣᱟᱹᱱ ᱠᱚᱣᱟᱜ ᱪᱮᱫ ᱞᱟᱹᱭ ᱢᱮᱱᱟᱜ ᱟᱠᱟᱫᱟ ᱥᱮ ᱩᱱᱠᱩ ᱫᱳᱥᱤᱫᱟᱨ ᱮᱨᱮᱥᱴ ᱦᱚᱪᱚ ᱞᱟᱹᱜᱤᱫ ᱛᱮ ᱟᱠᱚᱣᱟᱜ ᱪᱮᱫ ᱞᱟᱹᱭ, ᱟᱸᱡᱚᱢ ᱠᱟᱜ ᱞᱮᱜᱮ ᱵᱚᱱ᱾ नहीं बोलते हैं। ᱢᱟ ᱥᱮ ᱧᱮᱞ ᱯᱮ, ᱱᱤᱛ ᱜᱮ ᱱᱚᱣᱟ ᱡᱟᱦᱟᱱᱤᱡ ᱟᱜᱟᱨ ᱱᱩᱭ ᱟᱱᱚᱱᱫᱞᱟᱞ ᱢᱤᱥᱨᱟᱭ ᱛᱟᱦᱮᱸ ᱠᱚᱜᱼᱟ ᱵᱟᱝ, ᱛᱚ ᱱᱤᱛ ᱯᱮ ᱧᱮᱞ ᱠᱮᱭᱟ ᱡᱚᱛᱚ ᱞᱟᱹᱴᱩ ᱞᱟᱹᱴᱩ ᱢᱚᱱᱛᱨᱤ, ᱢᱩᱠᱷᱭᱚᱢᱚᱱᱛᱨᱤ, ᱵᱤᱫᱷᱟᱭᱚᱠ, ᱥᱟᱝᱥᱚᱫ ᱡᱚᱛᱚ ᱦᱚᱲᱟᱜ ᱴᱩᱭᱤᱴ ᱨᱮ ᱪᱟᱞᱟᱣ ᱠᱚᱜᱼᱟ, ᱥᱳᱠ ᱥᱚᱢᱵᱮᱫᱱᱟ ᱠᱚ ᱵᱮᱠᱛ ᱠᱮᱭᱟ, ᱦᱮᱡ ᱠᱟᱛᱮ ᱠᱚ ᱧᱟᱯᱟᱢ ᱠᱮᱭᱟ, ᱦᱮᱡ ᱠᱟᱛᱮ ᱯᱚᱭᱥᱟ ᱠᱚ ᱮᱢ ᱠᱮᱭᱟ, ᱦᱮᱸ ᱥᱮ ᱵᱟᱝ? ᱞᱮᱠᱤᱱ ᱦᱚᱲ ᱦᱚᱯᱚᱱ ᱠᱟᱱᱟᱭ ᱛᱚ, ᱦᱚᱲ ᱦᱚᱯᱚᱱ ᱟᱢ ᱩᱱᱠᱩ ᱡᱟᱹᱱᱤᱡ ᱠᱚ ᱤᱭᱟᱹ, ᱦᱚᱲ ᱦᱚᱯᱚᱱ ᱢᱟᱱᱮ ᱩᱱᱠᱩ ᱫᱚ ᱡᱟᱱᱣᱟᱨ ᱠᱚ ᱵᱟᱫᱛᱟᱨ ᱠᱚ ᱦᱩᱫᱤᱥ ᱠᱟᱜ ᱵᱚᱱ᱾ ऐसा लग रहा है कि आदिवासी सिर्फ एक संख्या मात्र है। आदिवासी मर जाता है, किसी की संवेदना को भी ठेस नहीं पहुंचती है। ᱡᱟᱦᱟᱸᱭ ᱚᱱᱛᱚᱨ ᱢᱚᱱᱮ ᱠᱚ ᱫᱩᱠ ᱵᱟᱠᱚ ᱟᱹᱭᱠᱟᱹᱣᱟ᱾ ᱦᱮᱸᱫᱟᱭ ᱟᱵᱚ ᱫᱚ ᱡᱟᱱᱣᱟᱨ ᱠᱟᱱᱟ ᱵᱚᱱ, ᱟᱵᱚᱣᱟᱜ ᱫᱟᱢ ᱫᱚ ᱪᱮᱫ ᱵᱤᱛᱠᱤᱞ ᱠᱷᱚᱱ ᱦᱚᱸ ᱠᱚᱢ ᱱᱟ ᱥᱮ ᱪᱮᱫ? ᱛᱚ ᱱᱚᱣᱟ ᱦᱩᱫᱤᱥ ᱨᱮᱭᱟᱜ ᱡᱟᱹᱨᱩᱲ ᱠᱟᱱᱟ᱾ ᱡᱟᱛᱮ ᱠᱚᱲᱟ ᱠᱚ ᱢᱮᱱᱟᱜ ᱯᱮ, ᱱᱤᱭᱟᱹ ᱫᱚ ᱡᱟᱹᱨᱩᱨᱤ ᱢᱮᱛᱟ ᱯᱮ ᱠᱟᱱᱟ, ᱧᱩ ᱠᱚᱢ ᱛᱟᱵᱚᱱ ᱯᱮ, ᱴᱷᱤᱠ ᱜᱮᱭᱟ? ᱧᱩ ᱫᱚ ᱱᱟᱥᱮᱱᱟᱜ ᱮᱠᱫᱚᱢ ᱤᱧ ᱱᱮᱦᱚᱨᱚᱜᱼᱟ᱾ ᱟᱨ ᱦᱚᱲ ᱟᱫᱷᱤᱠᱛᱟᱨ ᱪᱮᱫᱟᱜ ᱧᱩ ᱠᱟᱛᱮ ᱵᱚᱱ ᱦᱤᱡᱩᱜᱼᱟ ᱦᱳ? ᱱᱚᱝᱠᱟᱱ ᱥᱚᱢᱚᱭ ᱨᱮᱦᱚᱸ ᱧᱩ᱾ ᱧᱩ ᱫᱚ ᱪᱮᱫᱟᱜ ᱵᱚᱱ ᱧᱩᱭᱫᱟ ᱥᱟᱜᱟᱲ ᱜᱟᱹᱰᱤ? ᱧᱩ ᱢᱮᱱᱟᱜᱼᱟ ᱥᱮ, ᱯᱚᱨᱚᱵᱽ ᱨᱮ ᱧᱩᱭ ᱢᱮ ᱥᱮ, ᱥᱚᱦᱨᱟᱭ ᱨᱮ ᱧᱩᱭ ᱢᱮ, ᱵᱟᱦᱟ ᱨᱮ ᱡᱟᱛᱮ ᱴᱩᱠᱩᱡ ᱫᱟᱜ ᱵᱚᱱ ᱫᱚᱦᱚᱭᱮᱫᱟ ᱡᱟᱦᱟᱸ ᱤᱭᱟᱹ ᱨᱮ, ᱩᱱ ᱜᱷᱟᱹᱲᱤᱡ ᱧᱩᱭ ᱢᱮ᱾ ᱞᱮᱠᱤᱱ ᱥᱟᱜᱟᱲ ᱜᱟᱹᱰᱤ ᱪᱮᱫᱟᱜ ᱧᱩ? ᱟᱢ ᱧᱩ ᱢᱩᱛᱚᱞ, ᱟᱢ ᱧᱩ ᱵᱩᱞ ᱢᱟᱛᱟᱞ ᱠᱚᱜᱼᱟ ᱟᱨ ᱚᱲᱟᱜ ᱨᱮ ᱮᱴᱟᱜ ᱦᱚᱲ ᱠᱚ ᱵᱚᱞᱚᱜᱼᱟ᱾ ᱦᱮᱸ? ᱱᱤᱭᱟᱹ ᱠᱚᱜᱮ ᱦᱩᱭᱩᱜ ᱠᱟᱱ ᱛᱟᱵᱚᱱᱟ ᱟᱵᱚ ᱥᱚᱢᱟᱡᱽ ᱨᱮ ᱯᱩᱨᱟᱹ᱾ ᱟᱨ ᱚᱱᱟᱛᱮ ᱱᱩᱠᱩ ᱜᱚᱴᱟ ᱡᱟᱭᱜᱟ ᱨᱮ ᱱᱩᱠᱩ ᱵᱚᱱ ᱵᱚᱞᱚ ᱟᱠᱟᱫ ᱠᱚᱣᱟ᱾ ᱟᱨᱤᱧ ᱱᱤᱵᱮᱫᱚᱱᱟ, ᱟᱵᱚᱨᱮᱱ ᱦᱚᱲ ᱡᱟᱛᱮ ᱜᱮ ᱢᱮᱱᱟᱜ ᱵᱚᱱᱟ ᱵᱟᱝ, ᱡᱮᱥᱮ ᱜᱚᱴᱟ ᱡᱚᱱᱥᱚᱝᱠᱷᱭᱟ ᱥᱟᱱᱛᱟᱲ ᱯᱟᱨᱜᱟᱱᱟ ᱨᱮᱢ ᱧᱮᱞᱟ, ᱫᱩᱢᱠᱟ ᱨᱮᱦᱚᱸ ᱟᱵᱚᱣᱟᱜ ᱵᱮᱯᱟᱨ ᱪᱷᱮᱛᱨᱮ ᱨᱮ ᱪᱤᱞᱤ ᱦᱚᱸ ᱵᱟᱹᱱᱩᱜ ᱵᱚᱱᱟ᱾ ᱟᱨ ᱩᱱᱠᱩ ᱞᱟᱹᱜᱤᱫ, ᱚᱱᱟ ᱞᱟᱹᱜᱤᱫ ᱠᱚ ᱞᱟᱦᱟᱜ ᱠᱟᱱᱟ᱾ ᱦᱚᱲ ᱫᱚ ᱟᱵᱚ ᱡᱟᱹᱥᱛᱤ ᱢᱮᱱᱟᱜ ᱵᱚᱱᱟ, ᱞᱮᱠᱤᱱ ᱦᱟᱛᱟᱣ ᱟᱵᱚᱱ ᱫᱤᱠᱩᱣᱟᱜ ᱫᱚᱠᱟᱱ ᱨᱮ, ᱦᱮᱸ ᱥᱮ ᱵᱟᱝ? ᱯᱚᱭᱥᱟ ᱵᱚᱱ ᱮᱢᱟ ᱫᱤᱠᱩᱣᱟᱜ ᱫᱚᱠᱟᱱ ᱨᱮ, ᱛᱚ ᱩᱱᱠᱩ ᱟᱵᱚ ᱦᱚᱸᱵᱚᱱ ᱠᱤᱥᱟᱹᱬ ᱤᱫᱤᱭᱮᱫ ᱠᱚ᱾ ᱞᱟᱹᱴᱩ ᱦᱚᱲ ᱢᱟ ᱩᱱᱠᱩ ᱵᱚᱱ ᱵᱮᱱᱟᱣ ᱤᱫᱤᱭᱮᱫ ᱠᱚ᱾ ᱟᱵᱚᱨᱮᱱ ᱦᱚᱲ ᱠᱟᱹᱴᱤᱡ ᱢᱟᱹᱴᱤᱡ ᱫᱚᱠᱟᱱ ᱵᱚᱱ ᱮᱦᱚᱵ ᱢᱟ᱾ ᱜᱚ ᱵᱟᱵᱟ ᱠᱚ, ᱜᱚᱜᱚ ᱠᱚ ᱡᱟᱦᱟᱸᱭ ᱠᱚ ᱦᱟᱺᱰᱤ ᱵᱚᱱ ᱟᱹᱠᱷᱨᱤᱧᱮᱫ ᱠᱟᱱ ᱵᱟᱝ, ᱱᱚᱝᱠᱟ ᱫᱚ ᱵᱟᱝ ᱠᱟᱱᱟ ᱦᱟᱺᱰᱤ ᱟᱹᱠᱷᱨᱤᱧ ᱛᱮᱜᱮ ᱵᱩᱲᱦᱤ ᱩᱛᱟᱹᱨ ᱮᱱᱟ᱾ ᱦᱟᱺᱰᱤ ᱟᱹᱠᱷᱨᱤᱧ ᱟᱹᱠᱷᱨᱤᱧ ᱛᱮ ᱞᱟᱹᱴᱩ ᱱᱟᱥᱮ, ᱦᱟᱺᱰᱤ ᱟᱹᱠᱷᱨᱤᱧ ᱠᱟᱛᱮ 500 ᱴᱟᱠᱟ ᱦᱩᱭᱩᱜ ᱠᱟᱱᱟ᱾ ᱟᱜᱟᱨ ᱢᱤᱫ ᱫᱤᱱ ᱨᱮ 200 ᱴᱟᱠᱟ ᱜᱮ ᱦᱩᱭᱩᱜ ᱠᱟᱱᱟ, 200 ᱴᱟᱠᱟ ᱠᱷᱚᱨᱪᱟ ᱢᱮ, 100 ᱴᱟᱠᱟ ᱵᱟᱧᱪᱟᱣ ᱢᱮ, ᱞᱮᱠᱤᱱ ᱚᱱᱟ 100 ᱴᱟᱠᱟ, 100 ᱴᱟᱠᱟ ᱫᱚᱦᱚ ᱫᱚᱦᱚ ᱛᱮ ᱫᱚᱠᱟᱱ ᱢᱮ ᱠᱚᱢ ᱥᱮ ᱠᱚᱢ᱾ 100 ᱴᱟᱠᱟ, 100 ᱴᱟᱠᱟ ᱫᱚᱦᱚ ᱫᱚᱦᱚ ᱛᱮ ᱠᱚᱢ ᱥᱮ ᱠᱚᱢ ᱞᱟᱹᱴᱩ ᱢᱮ ᱱᱟᱥᱮᱱᱟᱜ᱾ ᱟᱜᱟᱨ ᱟᱢ ᱚᱱᱠᱟ ᱜᱮᱢ ᱛᱟᱦᱮᱱ ᱠᱟᱱᱟ ᱵᱟᱝ, ᱛᱚ ᱟᱢᱟᱜ ᱦᱤᱡᱩᱜ ᱠᱟᱱ ᱯᱤᱲᱦᱤ ᱪᱟᱵᱟᱜ ᱠᱟᱱᱟ᱾ ᱡᱚᱢᱤ ᱡᱟᱭᱜᱟ ᱵᱚᱱ ᱟᱹᱠᱷᱨᱤᱧᱟ᱾ ᱢᱟᱱᱮ ᱱᱚᱣᱟ ᱫᱚ ᱤᱧ ᱫᱚ ᱱᱚᱣᱟ ᱢᱩᱫᱽᱫᱟ ᱫᱚ ᱵᱟᱹᱧ ᱵᱷᱚᱴᱠᱟᱣ ᱫᱟ, ᱞᱮᱠᱤᱱ ᱤᱧ ᱢᱮᱱ ᱫᱟ ᱟᱵᱚᱣᱟᱜ ᱯᱷᱮᱠᱴ ᱚᱠᱟ ᱴᱷᱮᱡ ᱠᱟᱱᱟ, ᱟᱵᱚ ᱚᱠᱟ ᱴᱷᱮᱡ ᱵᱚᱱ ᱠᱚᱢᱡᱳᱨᱚᱜ ᱠᱟᱱᱟ ᱟᱨ ᱚᱠᱟ ᱴᱷᱮᱡ ᱱᱩᱠᱩ ᱫᱤᱠᱩ ᱠᱚ ᱞᱟᱦᱟᱜ ᱠᱟᱱᱟ, ᱚᱱᱟᱧ ᱞᱟᱹᱭ ᱵᱚᱱ ᱠᱟᱱᱟ᱾ ᱱᱤᱛ ᱡᱚᱢᱤ ᱡᱟᱭᱜᱟ ᱱᱟᱥᱮᱱᱟᱜ ᱦᱟᱺᱰᱤ ᱟᱹᱠᱷᱨᱤᱧ ᱛᱮ ᱟᱢᱟᱜ ᱦᱟᱺᱰᱤ ᱧᱩ ᱧᱩ ᱛᱮᱜᱮᱢ ᱪᱟᱵᱟᱭᱮᱱ, ᱵᱟᱢ ᱠᱟᱹᱢᱤ ᱫᱟᱲᱮ ᱠᱟᱱᱟ, ᱢᱩᱪᱟᱹᱫ ᱨᱮ ᱦᱟᱺᱰᱤ ᱧᱩ ᱛᱮ ᱨᱩᱣᱟᱹ ᱥᱟᱵ ᱢᱮᱭᱟ, ᱩᱱ 2000, 1500 ᱴᱟᱠᱟ, 100 ᱴᱟᱠᱟ ᱨᱟᱱ ᱦᱚᱪᱚ ᱞᱟᱹᱜᱤᱫ ᱯᱚᱭᱥᱟᱢ ᱠᱚᱭ ᱠᱚᱣᱟ, ᱟᱨ ᱚᱱᱟ 100 ᱴᱟᱠᱟ ᱛᱮ ᱢᱟ 1 ᱵᱤᱜᱷᱟᱹ ᱡᱚᱢᱤᱱ ᱮᱢᱟᱭᱟ ᱩᱱᱤ᱾ 100 ᱴᱟᱠᱟ ᱛᱮ ᱚᱱᱠᱟ ᱦᱩᱭᱩᱜ ᱠᱟᱱᱟ ᱦᱳ, ᱢᱟᱱᱟᱣ ᱦᱩᱭᱩᱜᱼᱟ᱾ ᱛᱚ ᱱᱚᱣᱟ ᱠᱚ ᱟᱵᱚ ᱵᱚᱱ ᱤᱭᱟᱹᱭᱟ, ᱱᱚᱣᱟ ᱠᱚ ᱠᱟᱛᱷᱟ ᱟᱹᱰᱤ ᱡᱚᱨᱩᱨᱤ ᱜᱮᱭᱟ, ᱱᱚᱣᱟ ᱠᱚᱵᱚᱱ ᱢᱟᱱᱟᱣ ᱵᱟᱛᱟᱣ ᱢᱟ ᱟᱨ ᱱᱚᱝᱠᱟ ᱵᱟᱵᱚᱱ ᱠᱟᱹᱢᱤ ᱢᱟ᱾ ᱟᱨ ᱱᱚᱰᱮ ᱡᱟᱛᱮ ᱦᱚᱲ ᱴᱷᱮᱱ ᱱᱮᱦᱚᱨᱚᱜ ᱠᱟᱱᱟ, ᱡᱮᱢᱚᱱ ᱱᱤᱛ ᱠᱷᱚᱱ ᱡᱟᱦᱟᱸᱭ ᱜᱮ ᱱᱚᱰᱮ ᱠᱷᱚᱱ, ᱟᱪᱪᱷᱟ, ᱚᱠᱚᱭ ᱠᱚ ᱵᱤᱫᱷᱟᱭᱚᱠ ᱠᱚ ᱦᱮᱡ ᱠᱟᱱᱟ, ᱱᱟᱥᱮ ᱞᱟᱹᱭ ᱯᱮᱥᱮ ᱱᱚᱰᱮ᱾ ᱚᱠᱚᱭ ᱚᱠᱚᱭ ᱠᱚ ᱦᱮᱡ ᱞᱮᱱᱟ ᱱᱚᱣᱟ ᱛᱚ ᱧᱮᱞ ᱞᱟᱹᱜᱤᱫ ᱟᱵᱚᱨᱮᱱ ᱵᱟᱹᱵᱩ? ᱚᱠᱚᱭ ᱦᱚᱸ ᱵᱟᱠᱚ ᱦᱮᱡ ᱞᱮᱱᱟ ᱥᱮ ᱠᱷᱟᱹᱞᱤ ᱢᱤᱫᱴᱮᱱ ᱦᱮᱡ ᱞᱮᱱᱟ ᱯᱨᱚᱫᱤᱯ ᱭᱟᱫᱚᱵ, ᱚᱱᱟ ᱢᱩᱪᱟᱹᱫ ᱨᱮ ᱯᱷᱳᱴᱳ ᱞᱟᱹᱜᱤᱫ ᱵᱟᱝ? ᱦᱮᱸ? ᱩᱱᱤ ᱢᱚᱛᱚ ᱦᱮᱡ ᱠᱟᱱᱟ᱾ ᱱᱚᱣᱟ ᱟᱹᱫᱤᱵᱟᱹᱥᱤ ᱥᱚᱢᱟᱡᱽ ᱡᱟᱛᱮ ᱦᱚᱲ ᱢᱮᱱᱟᱜ ᱵᱚᱱ, ᱡᱚᱛᱚ ᱦᱚᱲ ᱯᱨᱟᱱ ᱵᱚᱱ ᱦᱟᱛᱟᱣ ᱢᱟ ᱠᱤ ᱡᱟᱦᱟᱸᱭ ᱡᱟᱦᱟᱸᱭ ᱵᱤᱫᱷᱟᱭᱚᱠ ᱢᱮᱱᱟᱜ ᱠᱚ, ᱡᱟᱦᱟᱸᱭ ᱡᱟᱦᱟᱸᱭ ᱥᱟᱝᱥᱚᱫ ᱠᱚ, ᱱᱮᱛᱟ ᱠᱚ ᱢᱮᱱᱟᱜ ᱠᱚ ᱵᱟᱝ, ᱟᱜᱟᱨ ᱟᱵᱚᱣᱟᱜ ᱟᱹᱛᱩ ᱟᱹᱛᱩ ᱠᱚ ᱦᱤᱡᱩᱜ ᱠᱟᱱᱟ, ᱟᱜᱟᱨ ᱟᱵᱚᱣᱟᱜ ᱟᱹᱛᱩ ᱨᱮᱠᱚ ᱦᱤᱡᱩᱜᱼᱟ, ᱱᱩᱠᱩ ᱠᱚᱵᱚᱱ ᱞᱟᱜᱟ ᱧᱤᱨ ᱠᱚᱢᱟ, ᱱᱩᱠᱩ ᱠᱚ ᱟᱸᱜ ᱥᱟᱨ ᱛᱮᱵᱚᱱ ᱛᱩᱧ ᱠᱚᱢᱟ ᱦᱮᱡ ᱠᱟᱛᱮ᱾ ᱥᱤᱫᱷᱟᱧ ᱢᱮᱛᱟ ᱯᱮᱭᱟ᱾ ᱪᱮᱫᱟᱜ ᱥᱮ ᱱᱩᱠᱩ ᱦᱚᱲ ᱡᱟᱦᱟᱸᱭ ᱟᱵᱚ ᱵᱚᱱ ᱞᱟᱦᱟᱭᱮᱫ ᱠᱚ, ᱟᱵᱚᱣᱟᱜ ᱦᱚᱠ ᱨᱮ ᱨᱚᱲ ᱞᱟᱹᱜᱤᱫ, ᱟᱵᱚᱣᱟᱜ ᱦᱚᱠ ᱨᱮ ᱠᱟᱹᱢᱤ ᱞᱟᱹᱜᱤᱫ, ᱟᱵᱚ ᱞᱟᱹᱜᱤᱫ ᱠᱟᱹᱢᱤ ᱞᱟᱹᱜᱤᱫ, ᱟᱵᱚᱣᱟᱜ ᱫᱩᱠ ᱛᱟᱠᱞᱤᱯ ᱨᱮ ᱟᱵᱚ ᱥᱟᱶᱛᱮ ᱛᱤᱸᱜᱩ ᱞᱟᱹᱜᱤᱫ, ᱛᱚ ᱩᱱᱠᱩ ᱵᱟᱠᱚ ᱛᱤᱸᱜᱩ ᱠᱟᱱᱟ, ᱛᱚ ᱪᱮᱫ ᱞᱟᱹᱜᱤᱫ ᱩᱱᱤ ᱫᱚᱢ ᱯᱮᱲᱟᱭᱮᱭᱟ? ᱦᱤᱡᱩᱜ ᱠᱟᱱ ᱥᱚᱢᱚᱭ ᱨᱮ ᱞᱳᱠ ᱥᱚᱵᱷᱟ ᱦᱤᱡᱩᱜ ᱠᱟᱱᱟ, ᱵᱤᱫᱷᱟᱱ ᱥᱚᱵᱷᱟ ᱦᱤᱡᱩᱜ ᱠᱟᱱᱟ, ᱪᱮᱫ ᱞᱟᱹᱜᱤᱫ ᱮᱢ ᱞᱟᱦᱟᱭᱮᱭᱟ ᱩᱱᱤ? ᱟᱯᱱᱟᱨ ᱦᱚᱲ ᱞᱟᱦᱟ ᱠᱚᱯᱮ, ᱡᱟᱦᱟᱸᱭ ᱫᱚ ᱟᱯᱮ ᱥᱩᱨ ᱨᱮᱠᱚ ᱦᱤᱡᱩᱜ ᱠᱟᱱᱟ, ᱟᱯᱮ ᱟᱛᱳ ᱨᱮᱱ ᱠᱟᱱᱟ ᱠᱚ, ᱟᱯᱮ ᱟᱰᱮ ᱯᱟᱥᱮ, ᱟᱯᱮᱭᱟᱜ ᱵᱤᱫᱷᱟᱱ ᱥᱚᱵᱷᱟ ᱪᱷᱮᱛᱨᱚ ᱨᱮᱱ ᱠᱟᱱᱟ ᱠᱚ, ᱚᱱᱠᱟᱱ ᱠᱚᱲᱟ ᱞᱟᱦᱟ ᱠᱚᱯᱮ᱾ ᱚᱱᱠᱟᱱ ᱠᱚᱲᱟ ᱵᱚᱱ ᱞᱟᱦᱟ ᱠᱚᱣᱟ, ᱚᱱᱠᱟᱱ ᱠᱚᱲᱟ ᱵᱚᱱ ᱛᱤᱸᱜᱩ ᱠᱚᱣᱟ, ᱚᱱᱠᱟᱱ ᱠᱚᱲᱟ ᱵᱚᱱ ᱞᱟᱦᱟ ᱠᱚᱣᱟ ᱡᱚᱛᱚ ᱡᱟᱭᱜᱟ ᱨᱮ, ᱡᱟᱦᱟᱸᱭ ᱫᱚ ᱟᱵᱚᱣᱟᱜ ᱥᱩᱠ ᱫᱩᱠ ᱨᱮ ᱦᱮᱡ ᱫᱟᱲᱮ, ᱡᱟᱦᱟᱸᱭ ᱫᱚ 12 ᱵᱟᱡᱮ ᱧᱤᱫᱟᱹ ᱟᱢ ᱠᱚᱞ ᱟᱭ ᱠᱷᱟᱡ ᱵᱟᱝ, ᱩᱱᱤ ᱢᱮᱱᱟ, "ᱦᱮᱸ, ᱤᱧᱟᱹᱜ ᱚᱲᱟᱜ ᱨᱮᱱᱟᱜ ᱜᱷᱚᱴᱚᱱᱟ ᱠᱟᱱᱟ, ᱤᱧᱟᱹᱜ ᱚᱲᱟᱜ ᱨᱮ ᱫᱩᱠ ᱛᱟᱠᱞᱤᱯ ᱦᱮᱡ ᱠᱟᱱᱟ, ᱤᱧᱤᱧ ᱨᱟᱜ ᱫᱟ ᱟᱨ ᱤᱧᱤᱧ ᱪᱟᱞᱟᱜᱼᱟ᱾" ᱮᱢᱵᱩᱞᱮᱱᱥ ᱞᱮᱠᱟ 24 ᱜᱷᱚᱱᱴᱟ ᱟᱵᱚ ᱞᱟᱹᱜᱤᱫ ᱛᱮᱭᱟᱨ ᱛᱟᱦᱮᱱ ᱢᱟ, ᱚᱱᱠᱟᱱ ᱦᱚᱲ ᱵᱚᱱ ᱞᱟᱦᱟ ᱠᱚᱣᱟ᱾ ᱮᱢᱵᱩᱞᱮᱱᱥ ᱞᱮᱠᱟ ᱡᱟᱦᱟᱸᱭ ᱦᱚᱲ ᱟᱵᱚᱣᱟᱜ ᱫᱩᱠ ᱛᱟᱠᱞᱤᱯ ᱨᱮ, ᱟᱵᱚᱣᱟᱜ ᱡᱟᱦᱟᱱᱟᱜ ᱜᱮ ᱫᱤᱠᱠᱟᱛ ᱦᱩᱭᱩᱜ, ᱩᱱ ᱜᱷᱟᱹᱲᱤᱡ ᱡᱟᱦᱟᱸᱭ ᱟᱵᱚ ᱥᱟᱶᱛᱮ ᱛᱤᱸᱜᱩᱭ ᱛᱟᱦᱮᱱ, ᱩᱱᱠᱩ ᱦᱚᱲ ᱵᱚᱱ ᱞᱟᱦᱟ ᱠᱚᱣᱟ᱾ ᱟᱯᱮ ᱡᱚᱛᱚ ᱦᱚᱲ ᱴᱷᱮᱱ ᱟᱨᱫᱟᱥ ᱛᱟᱦᱮᱱᱟ, ᱱᱚᱣᱟ ᱠᱚ ᱱᱚᱝᱠᱟ ᱫᱚ ᱵᱟᱝ ᱠᱤ ᱢᱤᱫ ᱞᱩᱛᱩᱨ ᱛᱮᱵᱚᱱ ᱟᱸᱡᱚᱢ ᱠᱮᱫᱟ, ᱱᱚᱣᱟ ᱞᱩᱛᱩᱨ ᱛᱮᱵᱚᱱ ᱪᱟᱵᱟ ᱠᱮᱫᱟ᱾ ᱟᱵᱚᱨᱮᱱ ᱢᱟᱹᱡᱷᱤ ᱯᱟᱨᱜᱟᱱᱟ ᱡᱟᱛᱮ ᱠᱚ ᱢᱮᱱᱟ, ᱟᱵᱚᱣᱟᱜ ᱟᱹᱰᱤ ᱢᱟᱨᱟᱝ ᱠᱟᱹᱢᱤ ᱢᱮᱱᱟᱜᱼᱟ ᱟᱛᱳ ᱨᱮ᱾ ᱟᱵᱚ ᱟᱜᱟᱨ ᱟᱵᱚ ᱢᱚᱡᱽ ᱛᱮᱵᱚᱱ ᱛᱟᱦᱮᱸᱭᱮᱱᱟ ᱵᱟᱝ, ᱟᱵᱚ ᱟᱵᱚᱨᱮᱱ ᱟᱛᱳ ᱨᱮᱱ ᱡᱚᱛᱚ ᱦᱚᱲ ᱢᱤᱫ ᱛᱮᱵᱚᱱ ᱫᱚᱦᱚ ᱫᱟᱲᱮᱭᱟᱠᱚᱣᱟ᱾ ᱠᱟᱡᱩᱠ ᱟᱵᱚ ᱦᱟᱺᱰᱤ ᱧᱩ ᱵᱚᱱ ᱵᱚᱱᱫᱚ ᱠᱮ, ᱠᱟᱡᱩᱠ ᱟᱵᱚ ᱢᱤᱫ ᱡᱩᱴ ᱨᱮᱱᱟᱜ ᱵᱚᱱ ᱠᱟᱛᱷᱟ ᱠᱮ, ᱟᱵᱚ ᱜᱟᱡᱟᱨ ᱵᱚᱱ ᱢᱤᱫ ᱡᱟᱛ ᱱᱟ ᱵᱟᱝ, ᱡᱚᱛᱚ ᱱᱤᱛ ᱱᱮᱛᱟ ᱡᱚᱛᱚ ᱱᱩᱠᱩ ᱱᱮᱛᱟ ᱥᱮᱛᱟ ᱵᱟᱝ ᱵᱟᱠᱚ ᱵᱚᱞᱚ ᱫᱟᱲᱮᱭᱟᱜᱼᱟ ᱟᱵᱚ ᱟᱛᱳ, ᱡᱚᱛᱚ ᱱᱩᱠᱩ ᱱᱮᱛᱟ ᱥᱮᱛᱟ ᱵᱚᱱ ᱞᱟᱜᱟ ᱠᱚᱣᱟ᱾ ᱟᱵᱚᱣᱟᱜ ᱢᱟᱹᱡᱷᱤ ᱯᱟᱨᱜᱟᱱᱟ ᱠᱮᱴᱮᱡ ᱞᱮᱱᱠᱷᱟᱱ ᱟᱵᱚ ᱟᱯᱱᱮ ᱥᱛᱚᱨ ᱨᱮ ᱡᱟᱦᱟᱸᱭ ᱦᱚᱲ ᱵᱚᱱ ᱞᱟᱦᱟ ᱠᱚᱣᱟ ᱟᱨ ᱩᱱᱤ ᱦᱚᱲ ᱵᱚᱱ ᱞᱟᱦᱟᱭᱟ ᱡᱟᱦᱟᱸᱭ ᱫᱚ ᱟᱵᱚ ᱞᱟᱹᱜᱤᱫ ᱛᱤᱸᱜᱩ ᱫᱟᱲᱮᱭᱟᱜᱼᱟ᱾ ᱟᱨ ᱧᱮᱞ ᱫᱟᱵᱚᱱ ᱱᱤᱛ ᱢᱤᱫᱴᱮᱱ ᱦᱚᱲᱮ ᱤᱭᱟᱹᱣ ᱠᱟᱱᱟ, ᱱᱩᱭ ᱦᱚᱲ ᱦᱟᱸᱜ ᱯᱟᱥᱮ ᱦᱚᱞᱟ ᱦᱮᱡ ᱞᱮᱱᱟ, ᱦᱚᱞᱟ ᱠᱚ ᱢᱮᱱ ᱵᱟᱲᱟ ᱞᱮᱫᱟ, ᱚᱱᱟᱛᱮ ᱵᱚᱛᱚᱨ ᱛᱮᱠᱚ ᱢᱮᱱ ᱠᱮᱫᱟ, "ᱮᱜᱳ ᱠᱟᱨ ᱫᱤᱭᱟ ᱨᱮ ᱥᱤᱞᱤᱱᱰᱟᱨ, ᱤᱥᱠᱟ ᱵᱟᱫ ᱡᱮ ᱦᱚᱛᱟ ᱦᱟᱢ ᱫᱮᱠᱷ ᱞᱮᱵᱮ, ᱱᱤᱠᱟᱞ ᱫᱮᱵᱮ ᱛᱚᱨᱟ", ᱦᱮᱸ ᱥᱮ ᱵᱟᱝ? ᱮᱠᱫᱚᱢ ᱠᱚ ᱢᱮᱛᱟᱭᱟ, ᱱᱩᱭ ᱠᱚ ᱩᱰᱩᱠ ᱮᱭᱟ ᱟᱨ ᱟᱹᱜᱩ ᱜᱮᱭᱟ, ᱱᱤᱭᱟᱹ ᱫᱚ ᱯᱟᱥᱮ ᱦᱩᱭ ᱫᱟᱲᱮᱭᱟᱜ ᱠᱷᱟᱱ ᱯᱷᱳᱱ ᱠᱟᱛᱮ ᱢᱮᱱ ᱦᱚᱸ ᱢᱮᱱ ᱠᱟᱜ ᱠᱚᱣᱟ, "अरे सिलेंडर कर दो ना बाबू, हम राशन पानी तुम्हारे घर का पहुंचा दे रहे हैं, ठीक है, एक महीना बाद तो तुमको हम फिर से निकाल ही देंगे।" ᱮᱠᱮᱱ ᱱᱚᱣᱟ ᱦᱩᱫᱤᱥ ᱢᱮᱱᱟᱜ ᱛᱟᱠᱚᱣᱟ ᱱᱩᱠᱩ ᱱᱮᱛᱟ ᱠᱚᱣᱟᱜ᱾ ᱱᱤᱛ ᱱᱩᱭ ᱟᱫᱮᱨᱤᱭᱟ ᱵᱟᱝ, ᱧᱮᱞ ᱢᱮ, 3 ᱢᱟᱹᱦᱱᱟᱹ ᱵᱟᱝ, 1 ᱢᱟᱹᱦᱱᱟᱹ ᱵᱷᱤᱛᱨᱤ ᱨᱮ ᱱᱩᱭ ᱩᱰᱩᱠ ᱮᱭᱟ, 1 ᱢᱟᱹᱦᱱᱟᱹ ᱵᱷᱤᱛᱨᱤ ᱨᱮ ᱡᱟᱦᱟᱸᱭ ᱜᱮᱠᱚ ᱟᱫᱮᱨᱮ ᱠᱚ᱾ तो ये देखना है, नजर रखना है, और हम तो चाहेंगे सबसे पहले सबको अंदर घुसाए और वहां के बाद डायरेक्ट फांसी हो। नाबालिग था, फास्ट ट्रैक के साथ इसको फांसी हो। जल्द से जल्द इसको सबों को पकड़ा जाए और फास्ट ट्रैक के तहत इसको सजा सुनाया जाए। और साथ ही ST SC act ᱦᱚᱸ ᱵᱟᱠᱚ ᱞᱟᱜᱟᱣ ᱠᱟᱫᱟ᱾ ᱚᱱᱟ ᱨᱮᱭᱟᱜ ᱦᱚᱸᱵᱚᱱ ᱢᱮᱛᱟ ᱠᱚᱣᱟ ᱡᱚᱛᱚ ᱱᱩᱠᱩ ᱠᱤ ᱚᱱᱟ ᱪᱮᱫᱟᱜ ᱵᱟᱝ ᱞᱟᱜᱟᱣ ᱠᱟᱱᱟ? केस को कमजोर करने पर आप लोग क्यों ध्यान दे रहे हो? ᱡᱟᱛᱮ ᱠᱚ ᱡᱟᱛᱮ ᱢᱚᱡᱽᱵᱩᱛ ᱠᱮᱥ ᱵᱮᱱᱟᱜ, ᱚᱱᱟ ᱨᱮᱵᱚᱱ ᱱᱩᱠᱩ ᱯᱩᱞᱤᱥ ᱣᱟᱞᱟ ᱴᱷᱮᱱ ᱵᱚᱱ ᱤᱭᱟᱹᱭ ᱢᱟ, ᱫᱟᱵᱟᱣ ᱵᱚᱱ ᱮᱢᱟ ᱢᱟ, ᱱᱚᱠᱨᱤ ᱠᱚ ᱧᱟᱢ ᱢᱟ, ᱥᱚᱨᱠᱟᱨᱤ ᱱᱚᱠᱨᱤ, ᱚᱱᱟ ᱨᱮᱭᱟᱜ ᱫᱟᱵᱟᱣ ᱵᱚᱱ ᱮᱢ ᱢᱟ᱾ ᱱᱩᱠᱩ ᱡᱮᱢᱚᱱ ᱩᱪᱤᱛ ᱢᱩᱟᱣᱡᱟ 25 ᱞᱟᱠᱷ ᱨᱮᱭᱟᱜ ᱠᱚ ᱧᱟᱢ ᱢᱟ, ᱚᱱᱟ ᱵᱚᱱ ᱧᱟᱢ ᱢᱟ᱾ ᱟᱨ ᱱᱤᱛ ᱟᱵᱚᱨᱮᱱ ᱟᱨᱦᱚᱸ ᱢᱮᱱᱟᱜ ᱠᱚᱣᱟ ᱟᱭᱢᱟ ᱦᱚᱲ, ᱞᱮᱠᱤᱱ ᱱᱟᱥᱮᱱᱟᱜ ᱤᱧ ᱱᱮᱦᱚᱨᱟ ᱡᱚᱛᱚ ᱦᱚᱲ, ᱱᱤᱛ ᱟᱨᱦᱚᱸ ᱫᱟᱫᱟ ᱛᱟᱠᱚ ᱵᱚᱭᱦᱟ ᱠᱚ ᱢᱮᱱᱟᱜ ᱠᱚᱣᱟ, ᱩᱱᱠᱩ ᱠᱚ ᱨᱚᱲᱟ᱾ ᱢᱤᱫᱡᱩᱴ ᱨᱮᱵᱚᱱ ᱛᱟᱦᱮᱱᱟ, ᱟᱹᱣᱲᱤ ᱵᱟᱵᱚᱱ ᱨᱚᱲᱟ, ᱟᱸᱡᱚᱢ ᱟᱵᱚᱱ, ᱦᱩᱫᱤᱥ ᱟᱵᱚᱱ, ᱡᱟᱦᱟᱱᱟᱜ ᱜᱮ ᱱᱤᱥᱠᱟᱥ ᱵᱚᱱ ᱢᱤᱞᱟᱹᱣᱮᱫ ᱠᱟᱱ᱾ ᱡᱟᱦᱟᱸᱭ ᱨᱚᱲ ᱥᱟᱱᱟᱭᱮᱫ ᱯᱮᱭᱟ, ᱟᱯᱮ ᱦᱚᱸ ᱦᱤᱡᱩᱜ ᱛᱟᱵᱚᱱ ᱯᱮ, ᱟᱯᱮ ᱦᱚᱸ ᱟᱸᱡᱚᱢ ᱯᱮ, ᱟᱯᱮ ᱦᱚᱸ ᱨᱚᱲ ᱯᱮ, ᱟᱨ ᱡᱚᱛᱚ ᱦᱚᱲᱟᱜ ᱡᱮ ᱥᱚᱢᱟᱵᱮᱥ ᱟᱵᱚ ᱩᱰᱩᱠᱚᱜ ᱛᱟᱵᱚᱱ, ᱡᱚᱛᱚ ᱦᱚᱲᱟᱜ ᱱᱤᱥᱠᱟᱥ ᱛᱮ ᱡᱮ ᱩᱰᱩᱠᱚᱜ ᱛᱟᱵᱚᱱ, ᱚᱱᱟ ᱵᱚᱱ ᱠᱟᱹᱢᱤᱭᱟ᱾ ᱟᱨ ᱡᱚᱛᱚ ᱦᱚᱲ ᱨᱮ ᱥᱟᱹᱨᱤ ᱜᱮ ᱥᱮᱸᱜᱮᱞ ᱢᱮᱱᱟᱜᱼᱟ, ᱡᱚᱛᱚ ᱦᱚᱲ ᱨᱮ ᱨᱮᱸᱜᱮᱡ ᱢᱮᱱᱟᱜᱼᱟ ᱱᱚᱣᱟ ᱥᱚᱢᱟᱡᱽ ᱞᱟᱹᱜᱤᱫ᱾ ᱱᱩᱭ ᱵᱟᱹᱵᱩ ᱜᱤᱫᱽᱨᱟᱹ ᱪᱟᱞᱟᱣᱱᱟ, ᱩᱱᱤᱭᱟᱜ ᱫᱩᱠ ᱡᱚᱛᱚ ᱦᱚᱲ ᱨᱮ ᱤᱭᱟᱹᱜ ᱠᱟᱱᱟ, ᱟᱨ ᱡᱚᱛᱚ ᱦᱚᱲ ᱵᱚᱱ ᱨᱟᱜ ᱮᱫᱟ ᱱᱤᱛ ᱚᱱᱛᱚᱨ ᱢᱚᱱᱮ ᱠᱷᱚᱡ᱾ ᱟᱨ ᱱᱚᱣᱟ ᱪᱤᱝᱜᱟᱨᱤ ᱡᱮᱢᱚᱱ ᱥᱤᱨᱯ ᱛᱤᱦᱤᱧ ᱜᱮ ᱵᱟᱝ, ᱦᱟᱨ ᱮᱠ ᱥᱚᱢᱚᱭ ᱡᱟᱵ ᱟᱵᱚᱨᱮᱱ ᱵᱟᱹᱦᱩ ᱵᱤᱴᱤ ᱜᱤᱫᱽᱨᱟᱹ ᱠᱚ ᱵᱮᱵᱟᱹᱲᱤᱡ ᱱᱚᱡᱚᱨ ᱛᱮᱠᱚ ᱠᱚᱭᱚᱜ ᱠᱚᱣᱟ, ᱱᱚᱣᱟ ᱪᱤᱝᱜᱟᱨᱤ ᱡᱮᱢᱚᱱ ᱦᱟᱨ ᱮᱠ ᱥᱚᱢᱚᱭ ᱡᱟᱵ ᱟᱵᱚᱨᱮᱱ ᱜᱤᱫᱽᱨᱟᱹ ᱠᱚ ᱫᱟᱞ ᱠᱚᱣᱟ, ᱱᱚᱣᱟ ᱪᱤᱝᱜᱟᱨᱤ ᱡᱮᱢᱚᱱ ᱦᱟᱨ ᱮᱠ ᱥᱚᱢᱚᱭ ᱡᱟᱵ ᱟᱵᱚᱨᱮᱱ ᱦᱚᱲ ᱴᱷᱮᱱ ᱠᱚᱪᱞᱚᱱ ᱦᱩᱭᱩᱜᱼᱟ, ᱩᱱ ᱜᱷᱟᱹᱲᱤᱡ ᱱᱚᱣᱟ ᱥᱮᱸᱜᱮᱞ ᱡᱩᱞᱩᱜ ᱛᱮᱜᱮ ᱛᱟᱦᱮᱱᱟ᱾ ᱢᱟ ᱛᱚᱵᱮ ᱤᱧ ᱥᱮᱫ ᱠᱷᱚᱱ ᱤᱱᱟᱹᱜ ᱜᱮ, ᱟᱨ ᱡᱚᱛᱚ ᱦᱚᱲ ᱠᱷᱟᱹᱞᱤ ᱢᱤᱫᱡᱩᱴ ᱨᱮᱵᱚᱱ ᱛᱟᱦᱮᱱ ᱢᱟ ᱟᱨ ᱟᱵᱚᱣᱟᱜ ᱦᱚᱠ ᱞᱟᱹᱜᱤᱫ ᱦᱟᱢᱮᱥᱟ ᱥᱟᱶ ᱛᱮᱵᱚᱱ ᱛᱟᱦᱮᱱ ᱢᱟ᱾ ᱡᱚᱛᱚ ᱠᱚᱜᱮ ᱤᱧ ᱥᱮᱫ ᱠᱷᱚᱱ ᱦᱩᱞ ᱡᱚᱦᱟᱨ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾